ᱤᱥᱥᱚᱨᱮ ᱥᱟᱨᱦᱟᱣ ᱠᱚᱜ ᱢᱟ, ᱮᱱᱛᱮᱫ ᱩᱱᱤᱭᱟᱜ ᱫᱟᱭᱟ ᱟᱨ ᱫᱩᱞᱟᱹᱲ ᱫᱚ ᱟᱵᱚ ᱛᱩᱞᱩᱡ ᱡᱟᱣᱜᱮ ᱛᱟᱦᱮᱱ ᱠᱟᱱᱟ᱾ ᱥᱟᱹᱨᱤᱜᱮ ᱩᱱᱤᱭᱟᱜ ᱫᱟᱭᱟ ᱟᱨ ᱫᱩᱞᱟᱹᱲ ᱢᱮᱱᱟᱜ ᱛᱮ ᱛᱮᱦᱮᱧ ᱫᱷᱟᱹᱵᱤᱡ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱵᱚ ᱡᱚᱛᱚ ᱠᱚ ᱢᱚᱡᱽ ᱟᱨ ᱱᱟᱯᱟᱭ ᱢᱮᱱᱟᱜ ᱵᱚᱱᱟ᱾ ᱦᱮᱸ, ᱤᱧ ᱜᱮ ᱟᱯᱮ ᱨᱮᱱ ᱵᱚᱭᱦᱟ ᱯᱭᱟᱨᱮ ᱞᱟᱞ ᱢᱟᱨᱟᱱᱰᱤ, ᱱᱚᱣᱟ ᱟᱞᱯᱷᱟ ᱟᱨ ᱳᱢᱮᱜᱟ ᱥᱚᱢᱵᱟᱫ ᱪᱮᱱᱮᱞ ᱨᱮᱭᱟᱜ ᱱᱚᱣᱟ ᱵᱷᱤᱰᱤᱭᱳ ᱨᱮ ᱤᱧᱟᱹᱜ ᱢᱚᱱ ᱚᱱᱛᱚᱨ ᱠᱷᱚᱱ ᱟᱹᱰᱤ ᱠᱷᱟᱹᱱᱫᱽᱨᱤᱧ ᱫᱩᱞᱟᱹᱲ ᱛᱮ ᱟᱹᱰᱤ ᱨᱟᱹᱥᱠᱟᱹ ᱥᱟᱞᱟᱜ ᱟᱯᱮ ᱡᱚᱛᱚ ᱧᱮᱧᱮᱞ ᱠᱚᱧ ᱟᱛᱟᱝ ᱫᱟᱨᱟᱢᱮᱫ ᱯᱮ ᱠᱟᱱᱟ᱾ ᱟᱯᱮ ᱡᱚᱛᱚ ᱠᱚ ᱤᱧ ᱟᱨ ᱤᱧᱟᱹᱜ ᱴᱤᱢ ᱥᱮᱫ ᱠᱷᱚᱱ ᱡᱤᱥᱩ ᱢᱟᱨᱟᱝ᱾ ᱛᱮᱦᱮᱧᱟᱜ ᱵᱷᱤᱰᱤᱭᱳ ᱨᱮᱢ ᱵᱟᱰᱟᱭᱟ, ᱛᱮᱦᱮᱧᱟᱜ ᱵᱷᱤᱰᱤᱭᱳ ᱨᱮᱧ ᱞᱟᱹᱭ ᱵᱚᱱᱟ ᱡᱚᱵᱟᱜ ᱡᱤᱭᱚᱱ ᱠᱷᱚᱱ ᱯᱮᱭᱟ ᱟᱥᱚᱞ ᱪᱮᱪᱮᱫᱟᱜ ᱛᱮᱦᱮᱧ ᱵᱚᱱ ᱧᱟᱢᱟ ᱟᱨ ᱱᱚᱣᱟ ᱵᱟᱵᱚᱫ ᱛᱮ ᱛᱮᱦᱮᱧ ᱯᱩᱥᱴᱟᱹᱣ ᱛᱮᱢ ᱵᱟᱰᱟᱭᱟ᱾ ᱟᱨ ᱱᱚᱣᱟ ᱪᱮᱪᱮᱫᱟᱜ ᱦᱚᱛᱮ ᱛᱮ ᱟᱵᱚᱣᱟᱜ ᱡᱤᱭᱚᱱ ᱨᱮ ᱟᱭᱢᱟ ᱩᱛᱟᱹᱨ ᱯᱷᱮᱨᱟᱣ ᱦᱤᱡᱩᱜᱼᱟ, ᱥᱮ ᱤᱥᱥᱚᱨ ᱨᱮ ᱡᱟᱢᱟᱲᱚᱜ ᱨᱮᱭᱟᱜ ᱢᱤᱫᱴᱮᱱ ᱫᱤᱞ ᱟᱨ ᱫᱟᱲᱮ ᱵᱚᱱ ᱧᱟᱢᱟ᱾ ᱟᱫᱚ ᱵᱷᱤᱰᱤᱭᱳ ᱢᱟ ᱢᱩᱪᱟᱹᱫ ᱦᱟᱹᱵᱤᱡ ᱧᱮᱞ ᱢᱮ, ᱟᱞᱚᱢ ᱥᱠᱤᱯᱟ, ᱟᱞᱚᱢ ᱜᱟᱥᱟᱣ ᱯᱟᱨᱚᱢᱟ, ᱡᱮᱢᱚᱱ ᱯᱩᱥᱴᱟᱹᱣ ᱛᱮ ᱟᱢ ᱦᱚᱸᱢ ᱵᱟᱰᱟᱭ ᱫᱟᱲᱮᱭᱟᱜ᱾ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ, ᱱᱚᱣᱟ ᱠᱚᱭᱡᱚᱝ ᱴᱤᱢ ᱱᱤᱛ ᱦᱚᱸ ᱵᱟᱢ ᱥᱟᱵᱥᱠᱨᱟᱭᱤᱵ ᱠᱟᱜ ᱠᱷᱟᱡ, ᱢᱟ ᱤᱥᱥᱚᱨᱟᱜ ᱠᱟᱛᱷᱟ ᱠᱚ ᱧᱟᱢ ᱞᱟᱹᱜᱤᱫ ᱥᱟᱵᱥᱠᱨᱟᱭᱤᱵ ᱫᱚᱦᱚ ᱠᱟᱜ ᱢᱮ, ᱡᱮᱢᱚᱱ ᱡᱟᱣ ᱦᱤᱞᱳᱜ ᱜᱮ ᱤᱥᱥᱚᱨᱟᱜ ᱠᱟᱛᱷᱟ ᱱᱚᱝᱠᱟ ᱟᱢᱮᱢ ᱧᱟᱢ ᱟᱨ ᱫᱷᱚᱨᱚᱢ ᱨᱮᱭᱟᱜ ᱦᱚᱨ ᱨᱮ ᱟᱢ ᱫᱚ ᱛᱟᱭᱱᱚᱢ ᱫᱚ ᱵᱟᱝ, ᱟᱢᱮᱢ ᱞᱟᱦᱟ ᱤᱫᱤ᱾ ᱟᱨ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱠᱷᱚᱡ ᱟᱯᱮ ᱢᱤᱢᱤᱫ ᱥᱟᱵᱥᱠᱨᱟᱭᱵᱟᱨ ᱠᱚ ᱞᱟᱹᱜᱤᱫ ᱟᱨ ᱛᱤᱱᱟᱹᱜ ᱱᱚᱣᱟ ᱵᱷᱤᱰᱤᱭᱳ ᱯᱮ ᱧᱮᱞᱮᱫ ᱠᱟᱱ ᱡᱚᱛᱚ ᱵᱚᱭᱦᱟ ᱢᱤᱥᱨᱟ ᱞᱟᱹᱜᱤᱫ ᱥᱤᱧ ᱧᱤᱫᱟᱹ ᱞᱮ ᱠᱚᱭ ᱡᱚᱝ ᱫᱟ, ᱡᱮᱢᱚᱱ ᱟᱢ ᱟᱨ ᱟᱢᱟᱜ ᱜᱷᱟᱨᱚᱸᱡᱽ ᱨᱮᱱ ᱠᱚ ᱟᱯᱮ ᱡᱚᱛᱚ ᱦᱚᱲ ᱢᱚᱡᱽ ᱟᱨ ᱱᱟᱯᱟᱭ ᱯᱮ ᱛᱟᱦᱮᱱ᱾ ᱟᱫᱚ ᱵᱟᱝ ᱵᱤᱞᱚᱢ ᱠᱟᱛᱮ ᱫᱮᱞᱟ ᱛᱚᱵᱮ ᱵᱷᱤᱰᱤᱭᱳ ᱞᱟᱦᱟ ᱥᱮᱫ ᱧᱮᱞ᱾ ᱛᱚᱵᱮ ᱫᱩᱞᱟᱹᱲᱤᱭᱟᱹ ᱵᱚᱭᱦᱟ ᱢᱤᱥᱨᱟ ᱠᱚ, ᱥᱟᱹᱨᱤᱜᱮ ᱱᱚᱣᱟ ᱠᱷᱨᱤᱥᱴᱟᱱ ᱡᱤᱭᱚᱱ ᱨᱮ, ᱱᱚᱣᱟ ᱢᱟᱹᱥᱤᱦᱤ ᱡᱤᱭᱚᱱ ᱨᱮ ᱤᱥᱥᱚᱨᱟᱜ ᱟᱭᱢᱟ ᱠᱟᱛᱷᱟ ᱠᱚᱵᱚᱱ ᱟᱸᱡᱚᱢ ᱠᱟᱜᱼᱟ, ᱟᱨ ᱢᱤᱢᱤᱫ ᱠᱟᱛᱷᱟ ᱫᱚ ᱟᱵᱚ ᱞᱟᱹᱜᱤᱫ ᱛᱮ ᱟᱹᱰᱤ ᱫᱟᱢᱟᱱᱟᱜ ᱠᱟᱱᱟ, ᱥᱮ ᱟᱵᱚᱣᱟᱜ ᱢᱟᱱᱣᱟ ᱡᱤᱭᱚᱱ ᱞᱟᱹᱜᱤᱫ ᱛᱮ ᱟᱹᱰᱤ ᱫᱟᱢᱟᱱᱟᱜ ᱠᱟᱛᱷᱟ ᱠᱟᱱᱟ᱾ ᱥᱚᱥᱛᱚᱨ ᱨᱮᱭᱟᱜ ᱢᱤᱢᱤᱫ ᱠᱟᱛᱷᱟ ᱫᱚ ᱟᱵᱚᱣᱟᱜ ᱡᱤᱭᱚᱱᱮ ᱯᱷᱮᱨᱟᱣ ᱫᱟ, ᱟᱨ ᱥᱟᱹᱨᱤᱜᱮ ᱚᱱᱟ ᱞᱮᱠᱟᱛᱮᱢ ᱪᱟᱞᱟᱜ ᱠᱷᱟᱡ ᱢᱤᱢᱤᱫ ᱠᱷᱚᱡ ᱢᱚᱡᱽ ᱢᱚᱡᱽ ᱥᱤᱠᱷᱟᱹᱣᱱᱟ ᱠᱚ ᱧᱟᱢᱚᱜ ᱠᱟᱱᱟ᱾ ᱟᱫᱚ ᱛᱚᱵᱮ ᱛᱮᱦᱮᱧᱟᱜ ᱱᱚᱣᱟ ᱵᱷᱤᱰᱤᱭᱳ ᱨᱮᱭᱟᱜ ᱟᱥᱚᱞ ᱴᱚᱯᱤᱠ ᱚᱠᱟ ᱠᱟᱱ, ᱟᱥᱚᱞ ᱢᱚᱛᱞᱚᱵ ᱚᱠᱟ ᱠᱟᱱ, ᱡᱚᱵᱟᱜ ᱡᱤᱭᱚᱱ ᱠᱷᱚᱡ ᱯᱮᱭᱟ ᱟᱥᱚᱞ ᱪᱮᱪᱮᱫᱟᱜ ᱵᱟᱵᱚᱛ ᱨᱮ ᱤᱧᱤᱧ ᱞᱟᱹᱭ ᱵᱚᱱᱟ᱾ ᱯᱟᱹᱦᱤᱞ ᱫᱚ, ᱥᱚᱭᱛᱟᱱ ᱫᱚ ᱱᱚᱣᱟ ᱫᱷᱟᱹᱨᱛᱤ ᱨᱮ ᱜᱚᱴᱟᱭᱮ ᱫᱟᱬᱟᱱ ᱠᱟᱱᱟ᱾ ᱥᱟᱹᱨᱤᱜᱮ ᱡᱚᱵᱟᱜ ᱯᱩᱛᱷᱤ ᱠᱷᱚᱡ ᱵᱚᱱ ᱧᱮᱞ ᱞᱮᱠᱷᱟᱡ, ᱤᱥᱥᱚᱨ ᱟᱨ ᱥᱚᱭᱛᱟᱱ ᱛᱟᱞᱟᱨᱮ ᱱᱚᱰᱮ ᱫᱚ ᱢᱤᱫᱴᱮᱡ ᱠᱚᱢᱯᱤᱴᱤᱥᱚᱱ ᱦᱩᱭᱩᱜ ᱠᱟᱱᱟ, ᱢᱤᱫᱴᱮᱱ ᱨᱚᱯᱚᱲ ᱦᱩᱭᱩᱜ ᱠᱟᱱᱟ, ᱟᱨ ᱚᱱᱟ ᱟᱫᱷᱟᱨ ᱞᱮᱠᱟᱛᱮ ᱡᱚᱵᱟᱜ ᱡᱤᱭᱚᱱ ᱨᱮᱫᱚ ᱟᱹᱰᱤ ᱢᱟᱨᱟᱝ ᱵᱤᱰᱟᱹᱣ ᱦᱤᱡᱩᱜ ᱠᱟᱱᱟ᱾ ᱤᱥᱥᱚᱨ ᱦᱚᱸ ᱡᱚᱵ ᱨᱮ ᱟᱭᱢᱟᱭ ᱯᱟᱹᱛᱭᱟᱹᱣ ᱠᱟᱱᱟ, ᱟᱭᱢᱟ ᱵᱤᱥᱣᱟᱹᱥ ᱮ ᱫᱚᱦᱚ ᱠᱟᱜᱼᱟ᱾ ᱥᱟᱹᱨᱤᱜᱮ ᱤᱧ ᱨᱮᱱ ᱱᱩᱭ ᱜᱩᱛᱤ ᱫᱚ ᱫᱷᱚᱨᱚᱢ ᱛᱮ, ᱟᱭᱟᱜ ᱠᱟᱹᱢᱤ ᱛᱮ, ᱟᱨ ᱵᱤᱥᱣᱟᱹᱥ ᱨᱮ, ᱟᱨ ᱟᱭᱟᱜ ᱠᱟᱹᱢᱤ ᱠᱚᱛᱮ ᱮᱠᱫᱚᱢ ᱡᱟᱢᱟᱲ ᱢᱮᱱᱟᱭᱟ ᱤᱧ ᱨᱮ᱾ ᱚᱱᱟ ᱤᱭᱟᱹᱛᱮ ᱤᱥᱥᱚᱨᱮ ᱵᱷᱚᱨᱥᱟᱣ ᱠᱟᱱᱟ, ᱤᱧ ᱠᱷᱚᱡ ᱱᱩᱭ ᱵᱟᱭ ᱛᱟᱭᱱᱚᱢᱚᱜᱼᱟ᱾ ᱟᱫᱚ ᱩᱱᱠᱤᱱ ᱥᱚᱭᱛᱟᱱ ᱟᱨ ᱤᱥᱥᱚᱨ ᱛᱟᱞᱟᱨᱮ ᱱᱚᱰᱮ ᱜᱟᱯᱟᱞᱢᱟᱨᱟᱣ ᱢᱤᱫᱴᱮᱡ ᱦᱩᱭᱩᱜ ᱠᱟᱱᱟ, ᱡᱮ ᱠᱤ ᱚᱱᱟ ᱟᱫᱷᱟᱨ ᱛᱮᱜᱮ ᱡᱚᱵᱟᱜ ᱡᱤᱭᱚᱱ ᱨᱮᱫᱚ ᱟᱹᱰᱤ ᱢᱟᱨᱟᱝ ᱥᱚᱭᱛᱟᱱ ᱫᱚ ᱵᱤᱰᱟᱹᱣ ᱮ ᱟᱹᱜᱩᱭᱮᱫᱟ᱾ ᱛᱚᱵᱮ ᱱᱚᱣᱟ ᱠᱷᱚᱡ ᱯᱟᱹᱦᱤᱞ ᱪᱮᱪᱮᱫᱟᱜ ᱫᱚ ᱱᱚᱣᱟ ᱵᱚᱱ ᱧᱟᱢ ᱮᱫᱟ, ᱥᱚᱭᱛᱟᱱ ᱫᱚ ᱱᱚᱣᱟ ᱫᱷᱟᱹᱨᱛᱤ ᱨᱮ ᱜᱚᱴᱟᱭ ᱫᱟᱬᱟᱱ ᱠᱟᱱᱟ᱾ ᱟᱫᱚ ᱱᱚᱣᱟ ᱫᱚᱵᱚᱱ ᱧᱟᱢ ᱮᱫᱟ ᱡᱚᱵ ᱨᱮᱭᱟᱜ ᱯᱩᱛᱷᱤ ᱯᱟᱹᱦᱤᱞ ᱦᱟᱹᱴᱤᱧ 7 ᱠᱟᱹᱞᱤ ᱨᱮ ᱱᱚᱝᱠᱟ ᱚᱞ ᱠᱟᱱᱟ, ᱟᱨ ᱯᱨᱚᱵᱷᱩ ᱫᱚ ᱥᱚᱭᱛᱟᱱᱮ ᱠᱩᱞᱤ ᱠᱮᱫᱮᱭᱟ, "ᱪᱤᱞᱤ ᱚᱠᱟ ᱥᱮᱡ ᱠᱷᱚᱱᱮᱢ ᱦᱤᱡᱩᱜ ᱠᱟᱱᱟ?" ᱥᱚᱭᱛᱟᱱ ᱫᱚ ᱯᱨᱚᱵᱷᱩᱭᱮ ᱨᱚᱲ ᱨᱩᱣᱟᱹᱲ ᱟᱫᱮᱭᱟ, "ᱫᱷᱟᱹᱨᱛᱤ ᱨᱮ ᱦᱟᱱᱛᱮ ᱱᱟᱛᱮ ᱫᱟᱬᱟ ᱟᱹᱪᱩᱨᱚᱜ ᱟᱨ ᱚᱱᱟᱨᱮ ᱫᱟᱬᱟ ᱨᱟᱠᱟᱵ, ᱫᱟᱬᱟ ᱟᱬᱜᱚ ᱠᱷᱚᱱ ᱜᱮ᱾" ᱛᱚᱵᱮ ᱱᱚᱣᱟ ᱠᱟᱛᱷᱟ ᱛᱮ ᱯᱩᱥᱴᱟᱹᱜ ᱠᱟᱱᱟ, ᱥᱚᱭᱛᱟᱱ ᱫᱚ ᱜᱚᱴᱟ ᱫᱷᱟᱹᱨᱛᱤ, ᱦᱟᱱᱟ ᱢᱩᱪᱟᱹᱫ, ᱱᱚᱣᱟ ᱢᱩᱪᱟᱹᱫ, ᱢᱮᱛᱟᱜ ᱢᱮ, ᱡᱩᱫᱤ ᱥᱟᱫᱷᱟᱨᱚᱱ ᱠᱟᱛᱷᱟ ᱛᱮ ᱞᱟᱹᱭ ᱦᱩᱭ ᱞᱮᱱᱠᱷᱟᱡ, ᱮᱠᱫᱚᱢ ᱤᱱᱰᱤᱭᱟ ᱠᱷᱚᱡ ᱟᱢᱮᱨᱤᱠᱟ, ᱟᱢᱮᱨᱤᱠᱟ ᱠᱷᱚᱡ ᱢᱟᱞᱮᱥᱤᱭᱟ, ᱢᱟᱞᱮᱥᱤᱭᱟ ᱠᱷᱚᱡ ᱠᱳᱨᱤᱭᱟ, ᱠᱳᱨᱤᱭᱟ ᱠᱷᱚᱡ ᱪᱤᱱ, ᱱᱚᱣᱟ ᱢᱩᱪᱟᱹᱫ ᱠᱷᱚᱡ ᱦᱟᱱᱟ ᱢᱩᱪᱟᱹᱫ ᱦᱟᱹᱵᱤᱡ, ᱮᱠᱮᱱ ᱵᱷᱟᱨᱚᱛ ᱢᱚᱛᱚᱡ ᱫᱚ ᱵᱟᱝ, ᱜᱚᱴᱟ ᱫᱷᱟᱹᱨᱛᱤ, ᱜᱚᱴᱟ ᱫᱷᱟᱹᱨᱛᱤ ᱜᱮᱭ ᱫᱟᱬᱟᱱ ᱠᱟᱱᱟ᱾ ᱟᱫᱚ ᱛᱮᱦᱮᱧ ᱱᱚᱣᱟ ᱠᱟᱛᱷᱟ ᱛᱮ ᱯᱩᱥᱴᱟᱹᱜ ᱠᱟᱱᱟ ᱵᱚᱞᱮ, ᱮᱠᱮᱱ ᱢᱤᱫ ᱴᱷᱮᱡ ᱜᱮ ᱟᱢ ᱜᱮᱭ ᱧᱮᱞᱮᱫ ᱢᱮ ᱠᱟᱱᱟ, ᱥᱚᱭᱛᱟᱱ ᱫᱚ ᱵᱟᱝ᱾ ᱛᱤᱱᱟᱹᱜ ᱤᱥᱥᱚᱨ ᱨᱮᱱ ᱜᱤᱫᱽᱨᱟᱹ ᱛᱮᱦᱮᱧ ᱩᱱᱤᱭᱟᱜ ᱦᱚᱨ ᱛᱮᱠᱚ ᱪᱟᱞᱟᱜ ᱠᱟᱱ, ᱥᱮ ᱩᱱᱤ ᱠᱚ ᱫᱮᱣᱟ ᱥᱮᱣᱟᱣᱟᱭ ᱠᱟᱱ, ᱩᱱᱤ ᱠᱚ ᱯᱟᱸᱡᱟᱭᱮᱫᱮ ᱠᱟᱱ, ᱩᱱᱤ ᱠᱚ ᱜᱩᱱ ᱢᱟᱱᱟᱣ ᱰᱚᱵᱚᱜ ᱡᱚᱦᱟᱨᱟᱭ ᱠᱟᱱ, ᱜᱚᱴᱟ ᱫᱷᱟᱹᱨᱛᱤ ᱫᱟᱬᱟ ᱫᱟᱬᱟ ᱠᱟᱛᱮ ᱮ ᱧᱮᱞᱮᱫ ᱠᱚ ᱠᱟᱱᱟ᱾ ᱚᱱᱟ ᱤᱭᱟᱹᱛᱮ ᱯᱩᱥᱴᱟᱹᱣ ᱛᱮ ᱛᱮᱦᱮᱧ ᱵᱟᱰᱟᱭ ᱠᱟᱜ ᱢᱮ, ᱥᱚᱭᱛᱟᱱ ᱫᱚ ᱜᱚᱴᱟ ᱫᱷᱟᱹᱨᱛᱤ ᱫᱟᱬᱟᱱᱤᱡ ᱠᱟᱱᱟᱭ᱾ ᱟᱨ ᱢᱤᱢᱤᱫ ᱤᱥᱥᱚᱨ ᱫᱮᱣᱟ ᱥᱮᱣᱟ ᱜᱤᱫᱽᱨᱟᱹ ᱠᱚᱭ ᱧᱮᱞᱮᱫ ᱠᱚ ᱠᱟᱱᱟ, ᱡᱮ ᱠᱤ ᱤᱥᱥᱚᱨ ᱞᱟᱹᱜᱤᱫ ᱛᱮ ᱚᱠᱚᱭᱟᱜ ᱛᱤᱱᱟᱹᱜ ᱡᱚᱲᱟᱣ ᱢᱮᱱᱟᱜᱼᱟ, ᱤᱥᱥᱚᱨ ᱞᱟᱹᱜᱤᱫ ᱛᱮ ᱚᱠᱚᱭ ᱛᱤᱱᱟᱹᱜ ᱮ ᱠᱚᱭ ᱡᱚᱝ ᱫᱟ, ᱟᱨ ᱩᱱᱤ ᱫᱮᱣᱟ ᱥᱮᱣᱟ ᱨᱮ ᱚᱠᱚᱭ ᱡᱤᱭᱚᱱᱮ ᱠᱷᱮᱢᱟᱣ ᱫᱟ, ᱥᱮ ᱟᱭᱟᱜ ᱛᱤ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱢᱚᱡᱟᱜ ᱠᱟᱹᱢᱤ ᱨᱮ ᱪᱮᱫ ᱞᱮᱠᱟ ᱞᱟᱜᱟᱣᱟ ᱢᱮᱱᱟᱭᱟ, ᱚᱱᱟᱭ ᱧᱮᱞ ᱫᱟ᱾ ᱟᱫᱚ ᱚᱱᱟ ᱤᱭᱟᱹᱛᱮ ᱜᱚᱴᱟ ᱫᱟᱬᱟᱱᱤᱡ ᱠᱟᱱᱟᱭ, ᱱᱚᱣᱟ ᱠᱟᱹᱞᱤ ᱛᱮ ᱯᱩᱥᱴᱟᱹᱜ ᱠᱟᱱᱟ᱾ ᱫᱚᱥᱟᱨ ᱫᱚ, ᱟᱵᱚᱨᱮ ᱤᱥᱥᱚᱨ ᱵᱷᱚᱠᱛᱤ ᱟᱨ ᱢᱚᱡᱽ ᱠᱟᱹᱢᱤ ᱛᱟᱦᱮᱱ ᱠᱷᱟᱱ, ᱟᱡᱟᱜ ᱫᱟᱭᱟ ᱛᱮᱭ ᱮᱥᱮᱫ ᱠᱟᱵᱚᱱᱟ᱾ ᱡᱩᱫᱤ ᱟᱵᱚ ᱵᱷᱤᱛᱨᱤ ᱨᱮ ᱤᱥᱥᱚᱨ ᱵᱷᱚᱠᱛᱤ ᱟᱨ ᱫᱮᱣᱟ ᱥᱮᱣᱟ ᱟᱨ ᱢᱚᱡᱽ ᱠᱟᱹᱢᱤ ᱠᱚ ᱛᱟᱦᱮᱱ ᱠᱷᱟᱱ, ᱤᱥᱥᱚᱨ ᱟᱭᱟᱜ ᱫᱟᱭᱟ ᱠᱚᱛᱮ ᱮᱥᱮᱫ ᱠᱟᱵᱚᱱᱟ᱾ ᱟᱫᱚ ᱛᱮᱦᱮᱧ ᱫᱷᱟᱹᱨᱛᱤ ᱛᱟᱲᱟᱢ ᱴᱩᱰᱟᱹᱝ ᱨᱮ ᱡᱟᱦᱟᱱᱟᱜ ᱵᱚᱱ ᱪᱟᱥ ᱫᱟ, ᱡᱟᱦᱟᱱᱟᱜ ᱵᱚᱱ ᱨᱚᱦᱚᱭ ᱫᱟ, ᱛᱚᱵᱮ ᱜᱟᱹᱭ ᱰᱟᱝᱨᱟ ᱢᱤᱦᱩ ᱢᱮᱨᱚᱢ ᱠᱷᱚᱡ ᱚᱱᱟ ᱥᱟᱦᱟᱲ ᱫᱚᱦᱚᱭ ᱞᱟᱹᱜᱤᱫ, ᱚᱱᱟ ᱵᱟᱧᱪᱟᱣ ᱠᱟᱜ ᱞᱟᱹᱜᱤᱫ ᱟᱵᱚ ᱵᱚᱱ ᱮᱥᱮᱫ ᱫᱟ, ᱱᱮᱴ ᱵᱚᱱ ᱞᱟᱜᱟᱣ ᱫᱟ᱾ ᱱᱮᱛᱟᱨ ᱢᱟ ᱱᱮᱴ ᱥᱤᱥᱴᱮᱢ, ᱱᱮᱴ ᱵᱚᱱ ᱞᱟᱜᱟᱣ ᱫᱟ ᱥᱮ ᱡᱷᱟᱹᱱᱴᱤ ᱛᱮᱵᱚᱱ ᱮᱥᱮᱫ ᱫᱟ᱾ ᱛᱚᱵᱮ ᱚᱱᱠᱟ ᱤᱥᱥᱚᱨ ᱵᱷᱚᱠᱛᱤ ᱛᱟᱦᱮᱱ ᱠᱷᱟᱡ ᱥᱮ ᱤᱥᱥᱚᱨ ᱫᱮᱣᱟ ᱥᱮᱣᱟ ᱛᱟᱦᱮᱱ ᱠᱷᱟᱡ, ᱟᱵᱚᱣᱟᱜ ᱡᱤᱭᱚᱱ ᱨᱮ ᱩᱱᱤ ᱛᱩᱞᱩᱡ ᱢᱤᱫᱴᱮᱱ ᱡᱚᱲᱟᱣ ᱠᱟᱱ ᱡᱤᱭᱚᱱ ᱛᱟᱦᱮᱱ ᱠᱷᱟᱡ, ᱩᱱᱤ ᱦᱚᱸ ᱟᱭᱟᱜ ᱫᱟᱭᱟ ᱛᱮ ᱚᱱᱮ ᱚᱱᱠᱟ ᱜᱮᱭ ᱮᱥᱮᱫ ᱠᱟᱵᱚᱱᱟ᱾ ᱟᱫᱚ ᱡᱟᱦᱟᱱᱟᱜ ᱡᱤᱱᱤᱥ ᱜᱮᱢ ᱮᱥᱮᱫ ᱞᱮᱠᱷᱟᱡ, ᱚᱱᱟ ᱫᱚ ᱟᱹᱰᱤ ᱥᱮᱯᱷ ᱟᱨ ᱥᱩᱨᱚᱠᱪᱷᱤᱛ ᱛᱟᱦᱮᱱ ᱠᱟᱱᱟ᱾ ᱡᱟᱦᱟᱸᱭ ᱵᱟᱦᱨᱤ ᱦᱚᱲ ᱥᱮ ᱡᱟᱦᱟᱱ ᱠᱩᱡ ᱵᱟᱠᱚ ᱡᱚᱴᱮᱫ ᱫᱟᱲᱮᱭᱟᱜᱼᱟ, ᱚᱸᱰᱮ ᱫᱚ ᱵᱟᱠᱚ ᱮᱴᱮᱠ ᱫᱟᱲᱮᱭᱟᱜᱼᱟ, ᱟᱹᱰᱤ ᱥᱩᱨᱚᱠᱪᱷᱤᱛ ᱛᱟᱦᱮᱱ ᱠᱟᱱᱟ᱾ ᱛᱚᱵᱮ ᱤᱥᱥᱚᱨᱟᱜ ᱫᱮᱣᱟ ᱥᱮᱣᱟ ᱡᱟᱦᱟᱸᱭ ᱦᱚᱲ ᱨᱮ ᱛᱟᱦᱮᱱ ᱠᱷᱟᱡ, ᱩᱱᱤ ᱜᱩᱱ ᱢᱟᱱᱟᱣ ᱰᱚᱵᱚᱜ ᱡᱚᱦᱟᱨ ᱛᱟᱦᱮᱱ ᱠᱷᱟᱡ, ᱩᱱᱤ ᱫᱮᱣᱟ ᱥᱮᱣᱟ ᱛᱟᱦᱮᱱ ᱠᱷᱟᱡ, ᱥᱮ ᱫᱤᱱᱟᱹᱢ ᱫᱤᱱ ᱨᱮᱭᱟᱜ ᱵᱮᱠᱛᱤᱜᱚᱛ ᱡᱤᱭᱚᱱ ᱩᱱᱤ ᱨᱮ ᱫᱮᱣᱟ ᱥᱮᱣᱟ ᱠᱟᱛᱮ ᱮ ᱛᱟᱦᱮᱱ ᱠᱟᱱ ᱠᱷᱟᱡ, ᱩᱱᱤ ᱫᱚ ᱟᱭᱟᱜ ᱫᱟᱭᱟ ᱛᱮ, ᱢᱮᱛᱟᱜ ᱢᱮ, ᱤᱥᱥᱚᱨ ᱵᱟᱵᱟ ᱟᱭᱟᱜ ᱫᱟᱭᱟ ᱛᱮᱭ ᱮᱥᱮᱫ ᱠᱟᱭᱟ᱾ ᱱᱚᱣᱟ ᱵᱚᱱ ᱧᱟᱢ ᱫᱟ ᱡᱚᱵ ᱨᱮᱭᱟᱜ ᱯᱩᱛᱷᱤ ᱯᱟᱹᱦᱤᱞ ᱦᱟᱹᱴᱤᱧ 9 ᱠᱟᱹᱞᱤ ᱟᱨ 10 ᱠᱟᱹᱞᱤ ᱵᱚᱱ ᱯᱟᱲᱦᱟᱣ ᱞᱮᱠᱷᱟᱡ, ᱚᱸᱰᱮ ᱱᱚᱝᱠᱟ ᱚᱞ ᱟᱠᱟᱱᱟ, ᱠᱷᱟᱱ ᱜᱮ ᱥᱚᱭᱛᱟᱱ ᱫᱚ ᱯᱨᱚᱵᱷᱩᱭᱮ ᱨᱚᱲ ᱨᱩᱣᱟᱹᱲ ᱟᱫᱮᱭᱟ, ᱢᱮᱛᱟ ᱫᱮᱭᱟᱭᱮ, "ᱪᱮᱫ ᱢᱚᱯᱷᱚᱛ ᱛᱮᱜᱮ ᱡᱚᱵ ᱫᱚ ᱤᱥᱥᱚᱨᱮ ᱵᱚᱛᱚᱨᱟᱭ ᱠᱟᱱᱟ? ᱪᱮᱫ ᱟᱢ ᱫᱚ ᱩᱱᱤᱭᱟᱜ ᱚᱲᱟᱜ ᱟᱨ ᱢᱮᱱᱟᱜ ᱛᱟᱭ ᱡᱚᱛᱚᱣᱟᱜ ᱵᱮᱲᱦᱟᱭ ᱛᱮ ᱡᱷᱟᱹᱱᱴᱤ ᱵᱟᱢ ᱮᱥᱮᱫ ᱟᱹᱪᱩᱨ ᱠᱟᱫᱟ? ᱟᱢ ᱫᱚ ᱩᱱᱤᱭᱟᱜ ᱛᱤ ᱛᱮᱭᱟᱜ ᱠᱟᱹᱢᱤᱭᱟᱜ ᱮᱢ ᱵᱷᱚᱨ ᱠᱟᱣᱫᱟ᱾" ᱱᱚᱰᱮ ᱥᱚᱭᱛᱟᱱᱮ ᱢᱮᱱᱫᱟ, ᱱᱚᱰᱮ ᱥᱚᱭᱛᱟᱱ ᱤᱥᱥᱚᱨ ᱵᱟᱵᱟᱭ ᱢᱮᱛᱟᱭ ᱠᱟᱱᱟ, ᱱᱚᱰᱮ ᱥᱚᱭᱛᱟᱱ ᱤᱥᱥᱚᱨᱮ ᱢᱮᱛᱟᱭ ᱠᱟᱱᱟ, ᱪᱮᱫ ᱢᱚᱯᱷᱚᱛ ᱛᱮ ᱟᱢ ᱫᱚ ᱟᱢᱮ ᱵᱚᱛᱚᱨᱟᱢ ᱠᱟᱱᱟ ᱥᱮ ᱟᱢᱮ ᱜᱩᱱ ᱢᱟᱱᱟᱣ ᱰᱚᱵᱚᱜ ᱡᱚᱦᱟᱨᱟᱢ ᱠᱟᱱᱟ? ᱟᱢ ᱫᱚ ᱩᱱᱤ ᱫᱟᱭᱟ ᱛᱮ, ᱥᱚᱭᱛᱟᱱ ᱱᱚᱰᱮ ᱡᱚᱛᱚᱭ ᱧᱮᱞ ᱫᱟᱲᱮᱭᱟᱜ ᱠᱟᱱᱟ᱾ ᱛᱚᱵᱮ ᱱᱚᱰᱮ ᱟᱨᱦᱚᱸ ᱢᱤᱫᱴᱤᱡ ᱪᱮᱪᱮᱫᱟᱜ ᱪᱮᱫ ᱵᱚᱱ ᱧᱟᱢ ᱮᱫᱟ? ᱵᱚᱞᱮ ᱛᱮᱦᱮᱧ ᱤᱥᱥᱚᱨ ᱟᱨ ᱟᱢ ᱛᱟᱞᱟᱨᱮ ᱡᱚᱲᱟᱣ ᱛᱟᱦᱮᱱ ᱠᱷᱟᱡ, ᱥᱚᱭᱛᱟᱱ ᱦᱚᱸ ᱚᱱᱟ ᱫᱚᱭ ᱧᱮᱞ ᱮᱫᱟ ᱡᱮ ᱠᱤ ᱟᱢ ᱟᱨ ᱩᱱᱤ ᱛᱟᱞᱟᱨᱮ ᱨᱤᱞᱮᱥᱚᱱ, ᱢᱤᱫᱴᱤᱡ ᱥᱚᱢᱵᱚᱱᱫᱷᱚ, ᱟᱹᱰᱤ ᱜᱟᱦᱨᱟᱭᱤ ᱥᱚᱢᱵᱚᱱᱫᱷ ᱢᱮᱱᱟᱜᱼᱟ᱾ ᱥᱚᱭᱛᱟᱱ ᱦᱚᱸ ᱚᱱᱟᱭ ᱧᱮᱞ ᱮᱫᱟ᱾ ᱟᱫᱚᱭ ᱢᱮᱱᱫᱟ, ᱟᱢᱟᱜ ᱫᱟᱭᱟ ᱛᱮ ᱟᱢ ᱢᱟ ᱩᱱᱤᱭᱟᱜ ᱛᱤ ᱛᱮᱭᱟᱜ ᱠᱟᱹᱢᱤ ᱠᱚᱢ ᱠᱩᱥᱤᱣᱟᱠᱟᱫ, ᱟᱨ ᱡᱷᱟᱹᱱᱴᱤ ᱞᱮᱠᱟ, ᱪᱮᱫ ᱛᱮ ᱟᱫᱚ ᱡᱷᱟᱹᱱᱴᱤ ᱛᱮ ᱮᱥᱮᱫ ᱠᱮᱫᱮᱭᱟ? ᱵᱟᱝ, ᱱᱚᱰᱮ ᱵᱩᱡᱷᱟᱹᱣ ᱨᱮᱭᱟᱜ ᱢᱤᱫᱴᱮᱡ ᱠᱟᱛᱷᱟ ᱠᱟᱱᱟ, ᱩᱱᱤᱭᱟᱜ ᱫᱟᱭᱟ ᱨᱮᱭᱟᱜ ᱡᱷᱟᱹᱱᱴᱤ ᱛᱮ ᱮᱥᱮᱫ ᱠᱮᱫᱮᱭᱟ, ᱩᱱᱤᱭᱟᱜ ᱵᱷᱚᱨ ᱨᱮᱭᱟᱜ ᱡᱷᱟᱹᱱᱴᱤ ᱛᱮ ᱮᱥᱮᱫ ᱠᱮᱫᱮᱭᱟ, ᱟᱨ ᱩᱱᱤ ᱫᱚ ᱵᱟᱹᱲᱤᱡᱟᱜ ᱠᱷᱚᱡ ᱮ ᱵᱟᱧᱪᱟᱣ ᱠᱮᱫᱮᱭᱟ᱾ ᱛᱚᱵᱮ ᱱᱚᱰᱮ ᱪᱮᱫ ᱪᱮᱪᱮᱫᱟᱜ ᱵᱚᱱ ᱧᱟᱢ ᱮᱫᱟ? ᱟᱭᱟᱜ ᱫᱟᱭᱟ, ᱢᱮᱛᱟᱜ ᱢᱮ ᱩᱱᱤᱭᱟᱜ ᱛᱤ ᱛᱮᱭᱟᱜ ᱠᱟᱹᱢᱤ ᱠᱚ ᱨᱮᱭ ᱠᱩᱥᱤᱣᱟᱠᱟᱱᱟ ᱤᱥᱚᱨ ᱫᱚ, ᱟᱨ ᱚᱱᱟ ᱤᱭᱟᱹᱛᱮ ᱩᱱᱤ ᱟᱭᱟᱜ ᱫᱟᱭᱟ ᱛᱮ ᱮᱥᱮᱫ ᱠᱟᱫᱮᱭᱟ᱾ ᱛᱚᱵᱮ ᱱᱚᱰᱮ ᱯᱩᱥᱴᱟᱹᱜ ᱠᱟᱱᱟ, ᱥᱟᱹᱨᱤᱜᱮ ᱢᱟᱱᱣᱟ ᱡᱤᱭᱚᱱ ᱨᱮ ᱢᱤᱫᱴᱮᱱ ᱩᱱᱤ ᱛᱩᱞᱩᱡ ᱡᱚᱲᱟᱣ ᱥᱮ ᱫᱷᱟᱹᱨᱛᱤ ᱛᱟᱲᱟᱢ ᱴᱩᱰᱟᱹᱝ ᱨᱮ ᱢᱚᱡᱽ ᱢᱚᱡᱟᱜ ᱠᱟᱹᱢᱤ ᱠᱚ ᱛᱟᱦᱮᱱ ᱠᱷᱟᱡ ᱟᱵᱚᱣᱟᱜ ᱡᱤᱭᱚᱱ ᱨᱮ, ᱛᱚᱵᱮ ᱤᱥᱚᱨ ᱵᱟᱵᱟ ᱫᱚ ᱚᱱᱟ ᱫᱚᱭ ᱠᱩᱥᱤᱭᱟᱜ ᱠᱟᱱᱟ ᱥᱮ ᱚᱱᱟᱭ ᱵᱷᱚᱨᱟᱜ ᱠᱟᱱᱟ᱾ ᱟᱨ ᱢᱤᱫᱴᱮᱱ ᱥᱮᱯᱷ ᱜᱟᱨᱰ, ᱥᱮᱯᱷ ᱢᱤᱫᱴᱮᱡ ᱥᱩᱨᱚᱠᱪᱷᱤᱛ ᱱᱮᱴ ᱚᱸᱰᱮᱭ ᱞᱟᱜᱟᱣ ᱫᱟ ᱟᱨ ᱮᱥᱮᱫ ᱠᱟᱜ ᱠᱟᱱᱟ, ᱡᱮᱢᱚᱱ ᱵᱟᱦᱨᱤ ᱟᱠᱨᱚᱢᱚᱱ ᱠᱷᱚᱱ ᱚᱱᱟ ᱫᱚ ᱥᱩᱨᱚᱠᱪᱷᱤᱛ ᱛᱟᱦᱮᱱ᱾ ᱛᱚᱵᱮ ᱱᱚᱰᱮ ᱯᱩᱥᱴᱟᱹᱣ ᱛᱮᱵᱚᱱ ᱵᱟᱰᱟᱭ ᱫᱟᱲᱮᱭᱟᱜ ᱠᱟᱱᱟ, ᱤᱥᱚᱨ ᱵᱟᱵᱟ ᱨᱮ ᱫᱮᱣᱟ ᱥᱮᱣᱟ ᱛᱟᱦᱮᱱ ᱠᱷᱟᱡ ᱥᱮ ᱟᱵᱚᱨᱮ ᱢᱚᱡᱽ ᱠᱟᱹᱢᱤ ᱠᱚ ᱛᱟᱦᱮᱱ ᱠᱷᱟᱡ, ᱩᱱᱤ ᱫᱚ ᱟᱭᱟᱜ ᱫᱟᱭᱟ ᱛᱮ ᱮᱥᱮᱫ ᱠᱟᱵᱚᱱᱟ᱾ ᱛᱮᱥᱟᱨᱟᱜ ᱪᱮᱪᱮᱫᱟᱜ ᱫᱚᱵᱚᱱ ᱧᱟᱢ ᱫᱟ, ᱤᱥᱚᱨ ᱫᱚ ᱟᱵᱚᱣᱟᱜ ᱡᱚᱛᱚᱣᱟᱜ ᱪᱟᱵᱟ ᱠᱟᱛᱮ ᱦᱚᱸ ᱟᱨᱦᱚᱸ ᱡᱚᱛᱚᱣᱟᱜ ᱮ ᱮᱢ ᱫᱟᱲᱮ ᱨᱩᱣᱟᱹᱲ ᱫᱟᱲᱮᱭᱟᱵᱚᱱᱟ᱾ ᱤᱥᱚᱨ ᱫᱚ ᱟᱵᱚᱣᱟᱜ ᱡᱚᱛᱚᱣᱟᱜ ᱪᱟᱵᱟ ᱠᱟᱛᱮ ᱦᱚᱸ ᱟᱨᱦᱚᱸ ᱡᱚᱛᱚᱣᱟᱜ ᱮ ᱮᱢ ᱨᱩᱣᱟᱹᱲ ᱫᱟᱲᱮᱭᱟᱵᱚᱱᱟ᱾ ᱚᱱᱠᱟᱱ ᱤᱥᱚᱨ ᱠᱟᱱᱟ, ᱢᱮᱛᱟᱜ ᱢᱮ ᱟᱵᱚᱣᱟᱜ ᱡᱚᱛᱚ ᱪᱟᱵᱟ ᱞᱮᱱᱠᱷᱟᱡ ᱟᱨᱦᱚᱸ ᱜᱷᱩᱨᱭᱟᱹ ᱛᱮ, ᱟᱨᱦᱚᱸ ᱫᱚᱥᱟᱨ ᱫᱷᱟᱣ ᱛᱮ ᱮᱢ ᱨᱩᱣᱟᱹᱲ ᱫᱟᱲᱮᱭᱟᱵᱚᱱᱟ᱾ ᱛᱚᱵᱮ ᱡᱚᱵᱟᱜ ᱡᱤᱭᱚᱱ ᱵᱟᱵᱚᱫ ᱨᱮ ᱜᱷᱚᱴᱚᱱᱟ ᱵᱚᱱ ᱟᱸᱡᱚᱢ ᱠᱮᱫᱟ᱾ ᱡᱚᱵ ᱫᱚ ᱟᱭᱢᱟ ᱢᱩᱥᱠᱤᱞ ᱨᱮ ᱯᱟᱲᱟᱣᱱᱟ, ᱜᱷᱟᱣ ᱦᱩᱭᱮᱱ ᱛᱟᱭᱟ ᱦᱚᱲᱢᱚ ᱨᱮ, ᱟᱨ ᱱᱚᱝᱠᱟᱱᱟᱜ ᱜᱷᱟᱣ ᱩᱱᱤᱭᱟᱜ ᱦᱚᱲᱢᱚ ᱨᱮ ᱯᱟᱥᱱᱟᱣ ᱮᱱᱟ, ᱚᱱᱟ ᱜᱷᱟᱣ ᱫᱚ ᱵᱟᱝ ᱪᱟᱵᱟᱜ ᱠᱟᱱ ᱛᱟᱦᱮᱸᱫ᱾ ᱟᱡᱨᱮᱱ ᱢᱟᱹᱭᱡᱤ ᱦᱚᱸ, ᱟᱡᱨᱮᱱ ᱚᱲᱟᱜ ᱦᱚᱲ ᱦᱚᱸᱭ ᱢᱮᱛᱟᱭ ᱠᱟᱱᱟ, "ᱪᱮᱫ ᱞᱮᱠᱟᱱ ᱤᱥᱥᱚᱨ ᱟᱢᱮᱢ ᱥᱮᱵᱟᱣᱟᱭ ᱠᱟᱱᱟ? ᱪᱮᱫ ᱞᱮᱠᱟᱱ ᱤᱥᱥᱚᱨ ᱟᱢᱮᱢ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ? ᱛᱮᱦᱮᱧ ᱜᱚᱴᱟ ᱦᱚᱲᱢᱚ ᱟᱢᱮᱢ ᱜᱷᱟᱣ ᱠᱟᱱᱟ, ᱟᱨ ᱟᱢᱨᱮᱱ ᱡᱚᱛᱚ ᱫᱚᱠᱚ ᱪᱟᱵᱟᱭᱮᱱᱟ, ᱜᱟᱹᱭ ᱰᱟᱝᱨᱟ ᱢᱤᱦᱩ ᱢᱮᱨᱚᱢ ᱠᱚ ᱜᱚᱡ ᱪᱟᱵᱟᱭᱮᱱᱟ᱾" ᱟᱨ ᱱᱤᱱᱟᱹᱜ ᱵᱤᱰᱟᱹᱣ ᱦᱮᱡ ᱮᱱᱟ ᱩᱱᱤᱭᱟᱜ ᱡᱤᱭᱚᱱ ᱨᱮ, ᱜᱤᱫᱽᱨᱟᱹ ᱠᱚᱦᱚᱸ ᱡᱚᱛᱚ ᱠᱚ ᱜᱚᱡ ᱪᱟᱵᱟᱭᱮᱱᱟ, ᱚᱲᱟᱜ ᱫᱩᱣᱟᱹᱨ ᱵᱟᱹᱲᱤᱡ ᱮᱱ ᱛᱟᱭᱟ, ᱨᱟᱹᱯᱩᱫ ᱮᱱ ᱛᱟᱭᱟ, ᱟᱨᱮ ᱵᱮᱜᱷᱟᱨ ᱪᱟᱵᱟᱭᱮᱱᱟ, ᱛᱟᱞᱟ ᱴᱟᱺᱰᱤ ᱪᱟᱵᱟᱭᱮᱱᱟᱭ᱾ ᱚᱱᱠᱟᱱᱟᱜ ᱢᱩᱥᱠᱤᱞ ᱫᱩᱨᱫᱟᱥᱟ ᱦᱮᱡ ᱮᱱᱟ, ᱡᱚᱛᱚ ᱩᱱᱤ ᱨᱮᱱ ᱵᱷᱟᱹᱭ ᱜᱩᱛᱤᱭᱟᱹ ᱠᱚ ᱡᱚᱛᱚ ᱠᱚ ᱥᱟᱺᱜᱤᱧ ᱪᱟᱵᱟᱭᱮᱱᱟ, ᱩᱱᱤ ᱨᱮᱱ ᱟᱡ ᱵᱚᱭᱦᱟ, ᱟᱡ ᱫᱟᱫᱟ ᱛᱟᱠᱚ ᱡᱚᱛᱚ ᱠᱚ ᱥᱟᱺᱜᱤᱧ ᱪᱟᱵᱟᱭᱮᱱᱟ, ᱟᱨ ᱚᱠᱚᱭ ᱦᱚᱸ ᱵᱟᱠᱚ ᱜᱚᱲᱚ ᱟᱫᱮᱭᱟ᱾ ᱚᱱᱠᱟᱱᱟᱜ ᱢᱩᱥᱠᱤᱞ ᱫᱩᱨᱫᱟᱥᱟ ᱨᱮ ᱯᱟᱲᱟᱣᱱᱟ ᱡᱚᱵ ᱫᱚ᱾ ᱛᱚᱵᱮ ᱚᱠᱚᱭ ᱦᱚᱸ ᱵᱟᱠᱚ ᱜᱚᱲᱚᱣᱟᱭ ᱠᱟᱱᱟ ᱱᱚᱰᱮ ᱫᱚ᱾ ᱛᱚᱵᱮ ᱪᱮᱫ ᱤᱭᱟᱹᱜ ᱠᱟᱱᱟ? ᱡᱚᱛᱚ ᱥᱚᱭᱛᱟᱱ ᱟᱨ ᱤᱥᱥᱚᱨ ᱛᱟᱞᱟᱨᱮ ᱚᱱᱟ ᱚᱠᱟ ᱠᱟᱛᱷᱟ ᱦᱩᱭ ᱞᱮᱱ, ᱚᱱᱟ ᱥᱚᱢᱚᱭ ᱟᱨ ᱚᱠᱛᱮ ᱫᱚ ᱪᱟᱵᱟᱭᱮᱱᱟ᱾ ᱟᱫᱚ ᱤᱥᱥᱚᱨ ᱫᱚ ᱡᱚᱛᱚᱣᱟᱜ ᱟᱨᱦᱚᱸ ᱮᱢ ᱨᱩᱣᱟᱹᱲᱟᱜ ᱛᱟᱭᱟ᱾ ᱞᱟᱦᱟᱛᱮ ᱛᱤᱱᱟᱹᱜ ᱛᱟᱦᱮᱸ ᱠᱟᱱ, ᱚᱱᱟ ᱨᱮᱭᱟᱜ ᱫᱚᱵᱚᱲᱮ ᱧᱟᱢ ᱨᱩᱣᱟᱹᱲ ᱠᱮᱫᱟ᱾ ᱱᱚᱣᱟ ᱵᱚᱱ ᱧᱟᱢ ᱫᱟ ᱚᱱᱟ ᱡᱚᱵ ᱨᱮᱭᱟᱜ ᱯᱩᱛᱷᱤ ᱜᱮ 42 ᱦᱟᱹᱴᱤᱧ 12 ᱟᱨ 13 ᱠᱟᱹᱞᱤ ᱨᱮᱵᱚᱱ ᱯᱟᱲᱦᱟᱣ ᱞᱮᱠᱷᱟᱱ, ᱚᱸᱰᱮ ᱱᱚᱝᱠᱟ ᱚᱞ ᱟᱠᱟᱱᱟ, ᱟᱨ ᱯᱨᱚᱵᱷᱩ ᱫᱚ ᱡᱚᱵᱟᱜ ᱯᱟᱹᱦᱤᱞ ᱛᱮᱭᱟᱜ ᱠᱷᱚᱱ ᱛᱟᱭᱚᱢ ᱛᱮᱭᱟᱜ ᱠᱚᱜᱮ ᱵᱟᱹᱲᱛᱤ ᱫᱚᱭ ᱵᱷᱚᱨᱟᱜ ᱛᱟᱭᱟ᱾ ᱟᱨ ᱩᱱᱤ ᱨᱮᱱ ᱫᱚ 14,000 ᱵᱷᱤᱰᱤ ᱢᱮᱨᱚᱢ, 6,000 ᱩᱸᱴ ᱠᱚ, 1,000 ᱟᱨᱟᱬ ᱰᱟᱝᱨᱟ ᱟᱨ 1,000 ᱜᱟᱫᱷᱟ ᱮᱸᱜᱟ ᱠᱚ ᱛᱟᱦᱮᱸᱭᱮᱱ ᱛᱟᱭᱟ᱾ ᱩᱱᱤ ᱨᱮᱱ ᱫᱚ ᱮᱭᱟᱭ ᱠᱚᱲᱟ ᱦᱚᱯᱚᱱ ᱟᱨ ᱯᱮᱭᱟ ᱠᱩᱲᱤ ᱦᱚᱯᱚᱱ ᱠᱚ ᱦᱩᱭᱮᱱ ᱛᱟᱭᱟ᱾ ᱟᱨ ᱞᱟᱛᱟᱨ ᱥᱮᱱᱟᱜ ᱠᱟᱹᱞᱤ ᱵᱚᱱ ᱯᱟᱲᱦᱟᱣ ᱞᱮᱠᱷᱟᱡ, ᱚᱱᱟ 42 ᱦᱟᱹᱴᱤᱧ 15 ᱠᱟᱹᱞᱤ ᱨᱮᱵᱚᱱ ᱯᱟᱲᱦᱟᱣ ᱞᱮᱠᱷᱟᱡ, ᱡᱚᱵ ᱨᱮᱱ ᱜᱤᱫᱽᱨᱟᱹ ᱞᱮᱠᱟ ᱟᱨ ᱢᱚᱡᱽ ᱜᱤᱫᱽᱨᱟᱹ ᱫᱚ ᱤᱱᱟᱹ ᱟᱰᱮ ᱯᱟᱥᱮ, ᱤᱱᱟᱹ ᱮᱞᱟᱠᱟ ᱨᱮᱫᱚ ᱟᱨ ᱵᱟᱠᱚ ᱧᱟᱢ ᱞᱮᱱᱟ᱾ ᱤᱱᱟᱹᱜ ᱢᱚᱡᱽ ᱢᱚᱡᱽ ᱜᱤᱫᱽᱨᱟᱹ ᱠᱚ ᱮᱢᱟᱣᱟᱫ ᱠᱚᱣᱟ᱾ ᱢᱮᱛᱟᱜ ᱢᱮ ᱪᱮᱫ ᱢᱚᱡᱽ, ᱜᱩᱱ ᱪᱟᱹᱞᱤ ᱪᱚᱞᱚᱱ ᱛᱮ ᱢᱚᱡᱽ, ᱢᱮᱛᱟᱜ ᱢᱮ ᱪᱮᱫ ᱢᱚᱡᱽ, ᱧᱮᱞᱚᱜ ᱛᱮ ᱢᱚᱡᱽ, ᱪᱮᱫ ᱞᱮᱠᱟᱱᱟᱜ ᱢᱚᱡᱽ, ᱥᱣᱟᱥᱛᱷ ᱛᱮ ᱢᱚᱡᱽ, ᱟᱨ ᱢᱚᱡᱽ ᱵᱮᱵᱚᱦᱟᱨ ᱛᱮ ᱢᱚᱡᱽ ᱢᱚᱡᱽ ᱜᱤᱫᱽᱨᱟᱹ ᱩᱱᱤ ᱡᱚᱵ ᱫᱚᱭ ᱧᱟᱢ ᱨᱩᱣᱟᱹᱲ ᱠᱮᱫ ᱠᱚᱣᱟ᱾ ᱤᱥᱥᱚᱨ ᱟᱨᱦᱚᱸᱭ ᱮᱢ ᱨᱩᱣᱟᱹᱲᱟᱜ ᱛᱟᱭᱟ᱾ ᱱᱚᱰᱮ ᱡᱚᱵᱟᱜ ᱡᱤᱭᱚᱱ ᱵᱚᱱ ᱧᱮᱞ ᱮᱫᱟ, ᱡᱚᱛᱚᱣᱟᱜ ᱥᱚᱭᱛᱟᱱ ᱫᱚᱭ ᱢᱟᱨᱟᱣ ᱪᱟᱵᱟ ᱞᱮᱫ ᱛᱟᱭᱟ᱾ ᱜᱟᱹᱭ ᱰᱟᱝᱨᱟ ᱠᱚ ᱜᱚᱡ ᱪᱟᱵᱟᱭᱮᱱᱟ, ᱢᱤᱦᱩ ᱢᱮᱨᱚᱢ ᱠᱚ ᱜᱚᱡ ᱪᱟᱵᱟᱭᱮᱱᱟ, ᱜᱟᱫᱷᱟ ᱠᱚ ᱜᱚᱡ ᱪᱟᱵᱟᱭᱮᱱᱟ, ᱛᱤᱱᱟᱹᱜ ᱠᱚ ᱛᱟᱦᱮᱸ ᱠᱟᱱ ᱫᱷᱚᱱ ᱫᱚᱞᱚᱛ ᱡᱚᱛᱚ ᱫᱚ ᱪᱟᱵᱟᱭᱮᱱᱟ᱾ ᱦᱩᱲᱩ ᱪᱟᱣᱞᱮ ᱛᱤᱱᱟᱹᱜ ᱛᱟᱦᱮᱸ ᱠᱟᱱᱟ ᱡᱚᱛᱚᱣᱟᱜ ᱪᱟᱵᱟᱭᱮᱱᱟ ᱩᱱᱤᱭᱟᱜ ᱚᱲᱟᱜ ᱫᱩᱣᱟᱹᱨ ᱠᱷᱚᱡ᱾ ᱟᱨ ᱡᱚᱵ ᱫᱚ ᱮᱠᱫᱚᱢᱮ ᱨᱮᱸᱜᱮᱡ ᱮᱱᱟ, ᱟᱹᱰᱤ ᱫᱩᱨᱫᱚᱥᱟ ᱵᱟᱹᱲᱤᱡ ᱮᱱ ᱛᱟᱭᱟ, ᱦᱚᱲᱢᱚ ᱨᱮ ᱜᱷᱟᱣ ᱧᱟᱢ ᱠᱮᱫᱮᱭᱟ᱾ ᱵᱷᱟᱹᱭ ᱜᱩᱛᱤᱭᱟᱹ ᱩᱱᱤ ᱨᱮᱱ ᱛᱤᱱᱟᱹᱜ ᱠᱚ ᱛᱟᱦᱮᱸ ᱠᱟᱱᱟ ᱡᱚᱛᱚ ᱠᱚ ᱥᱟᱺᱜᱤᱧ ᱪᱟᱵᱟᱭᱮᱱᱟ᱾ ᱚᱱᱠᱟᱱᱟᱜ ᱯᱚᱨᱤᱥᱛᱷᱤᱛᱤ ᱠᱷᱚᱡ ᱤᱥᱥᱚᱨ ᱫᱚ ᱛᱮᱦᱮᱧ ᱵᱟᱧᱪᱟᱣ ᱠᱟᱛᱮ ᱟᱨᱦᱚᱸ ᱡᱚᱛᱚᱭ ᱮᱢ ᱨᱩᱣᱟᱹᱲ ᱫᱮᱭᱟ᱾ ᱛᱚᱵᱮ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱠᱷᱚᱡ ᱵᱤᱥᱮᱥ ᱪᱮᱪᱮᱫᱟᱜ ᱫᱚ ᱪᱮᱫ ᱵᱚᱱ ᱧᱟᱢ ᱮᱫᱟ? ᱤᱥᱥᱚᱨ ᱫᱚ ᱛᱤᱥ ᱜᱮ ᱟᱵᱚ ᱵᱟᱭ ᱵᱟᱹᱜᱤ ᱵᱚᱱᱟ᱾ ᱟᱨ ᱪᱮᱫ ᱞᱮᱠᱟᱛᱮ ᱫᱷᱚᱨᱚᱢ ᱠᱚᱡ ᱵᱚᱱ ᱦᱩᱭᱩᱜ ᱠᱟᱱᱟ? ᱟᱵᱚᱣᱟᱜ ᱡᱚᱲᱟᱣ᱾ ᱛᱮᱦᱮᱧ ᱡᱚᱵ ᱤᱥᱥᱚᱨ ᱛᱩᱞᱩᱡ ᱪᱮᱫ ᱞᱮᱠᱟ ᱢᱚᱛᱞᱚᱵ ᱮ ᱫᱚᱦᱚ ᱞᱮᱫᱟ, ᱤᱥᱥᱚᱨ ᱪᱮᱫ ᱞᱮᱠᱟᱭ ᱵᱚᱛᱚᱨᱟᱭ ᱠᱟᱱ ᱛᱟᱦᱮᱸᱱᱟ, ᱪᱮᱫ ᱞᱮᱠᱟᱭ ᱫᱮᱣᱟ ᱥᱮᱣᱟᱣᱟᱭ ᱠᱟᱱ ᱛᱟᱦᱮᱸᱱᱟ, ᱚᱱᱟ ᱛᱮᱦᱮᱧ ᱟᱵᱚᱣᱟᱜ ᱡᱤᱭᱚᱱ ᱨᱮᱦᱚᱸ ᱛᱟᱦᱮᱱ ᱠᱷᱟᱡ ᱥᱟᱹᱨᱤᱜᱮ ᱟᱭᱢᱟ ᱵᱚᱫᱚᱞ ᱦᱤᱡᱩᱜᱼᱟ᱾ ᱟᱫᱚ ᱫᱩᱞᱟᱹᱲᱤᱭᱟᱹ ᱵᱚᱭᱦᱟ ᱢᱤᱥᱨᱟ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱭᱟᱜ ᱡᱟᱦᱟᱸ ᱞᱮᱠᱟᱱ ᱯᱚᱨᱤᱥᱛᱷᱤᱛᱤ ᱨᱮᱜᱮ ᱦᱮᱱᱟᱜ ᱵᱚᱱᱟ, ᱟᱵᱚ ᱢᱟᱱᱣᱟ ᱡᱤᱭᱚᱱ ᱨᱮ ᱟᱭᱢᱟ ᱨᱚᱠᱚᱢᱟᱜ ᱢᱩᱥᱠᱤᱞᱟᱜ ᱠᱚ ᱦᱤᱡᱩᱜ ᱠᱟᱱᱟ, ᱨᱩᱣᱟᱹ ᱦᱟᱹᱥᱩ ᱦᱤᱡᱩᱜ ᱠᱟᱱᱟ, ᱫᱩᱠ ᱛᱟᱠᱞᱤᱯ ᱠᱚ ᱦᱤᱡᱩᱜ ᱠᱟᱱᱟ, ᱨᱮᱸᱜᱮᱡ ᱛᱮᱛᱟᱝ ᱦᱤᱡᱩᱜ ᱠᱟᱱᱟ, ᱟᱭᱢᱟ ᱯᱚᱨᱤᱥᱛᱷᱤᱛᱤ ᱦᱮᱡ ᱠᱟᱛᱮ ᱮᱥᱮᱫ ᱮᱫ ᱵᱚᱱ ᱠᱟᱱᱟ᱾ ᱟᱫᱚ ᱚᱱᱟ ᱠᱷᱚᱡ ᱛᱮᱦᱮᱧ ᱵᱟᱧᱪᱟᱣ ᱞᱟᱹᱜᱤᱫ ᱫᱚ ᱥᱟᱹᱨᱤ ᱡᱚᱲᱟᱣ ᱛᱮᱦᱮᱧ ᱛᱟᱦᱮᱱ ᱠᱷᱟᱡ, ᱡᱚᱵᱟᱜ ᱡᱤᱭᱚᱱ ᱠᱷᱚᱡ ᱱᱚᱣᱟ ᱯᱮᱭᱟ ᱜᱷᱚᱴᱚᱱᱟ ᱚᱠᱟ ᱵᱚᱱ ᱪᱮᱫ ᱮᱫ ᱠᱟᱱ, ᱯᱮᱭᱟ ᱵᱤᱥᱮᱥ ᱪᱮᱪᱮᱫᱟᱜ ᱵᱚᱱ ᱧᱟᱢᱮᱫ ᱠᱟᱱ ᱠᱷᱟᱡ, ᱚᱱᱟ ᱫᱚ ᱛᱮᱦᱮᱧ ᱟᱵᱚᱣᱟᱜ ᱡᱤᱭᱚᱱ ᱨᱮᱦᱚᱸ ᱞᱟᱹᱜᱩ ᱢᱮᱱᱟᱜᱼᱟ᱾ ᱚᱱᱠᱟ ᱢᱚᱛᱞᱚᱵ ᱛᱟᱦᱮᱱ ᱠᱷᱟᱡ ᱤᱥᱥᱚᱨ ᱛᱩᱞᱩᱡ, ᱥᱟᱹᱨᱤᱜᱮ ᱟᱵᱚᱣᱟᱜ ᱡᱤᱭᱚᱱ ᱨᱮ ᱟᱭᱢᱟ ᱵᱚᱫᱚᱞ ᱦᱤᱡᱩᱜᱼᱟ᱾ ᱫᱩᱞᱟᱹᱲᱤᱭᱟᱹ ᱵᱚᱭᱦᱟ ᱢᱤᱥᱨᱟ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱢ ᱦᱚᱸ ᱯᱟᱥᱮᱡ ᱟᱹᱰᱤ ᱫᱩᱠ ᱨᱮ ᱢᱮᱱᱟᱢᱟ, ᱟᱹᱰᱤ ᱢᱩᱥᱠᱤᱞ ᱦᱟᱞᱚᱛ ᱨᱮ ᱟᱢ ᱦᱚᱸ ᱢᱮᱱᱟᱢᱟ, ᱟᱹᱰᱤ ᱫᱩᱠᱫᱟᱭᱤ ᱡᱤᱭᱚᱱᱮᱢ ᱠᱷᱮᱢᱟᱣ ᱮᱫᱟ ᱛᱮᱦᱮᱧ᱾ ᱟᱢᱮᱢ ᱦᱩᱫᱤᱥ ᱫᱟ, ᱤᱧ ᱧᱮᱧᱮᱞ ᱠᱚ ᱚᱠᱚᱭ ᱦᱚᱸ ᱵᱟᱹᱱᱩᱜ ᱠᱚᱣᱟ ᱟᱨ ᱚᱠᱚᱭ ᱦᱚᱸ ᱵᱟᱠᱚ ᱜᱚᱲᱚᱣᱟᱹᱧ ᱠᱟᱱᱟ᱾ ᱢᱮᱱᱠᱷᱟᱡ ᱛᱮᱦᱮᱧ ᱱᱩᱭ ᱡᱚᱵᱟᱜ ᱡᱤᱭᱚᱱ ᱠᱷᱚᱡ ᱟᱢᱮᱢ ᱞᱟᱹᱭ ᱦᱚᱪᱚᱜ ᱠᱟᱱᱟ, ᱟᱢᱮᱢ ᱩᱥᱠᱩᱨ ᱦᱚᱪᱚᱜ ᱠᱟᱱᱟ᱾ ᱥᱟᱹᱨᱤᱜᱮ ᱤᱥᱥᱚᱨ ᱫᱚ ᱜᱚᱲᱚᱭᱮᱫ ᱠᱟᱱᱟᱭ᱾ ᱟᱢᱟᱜ ᱛᱤ ᱛᱮᱭᱟᱜ ᱠᱟᱹᱢᱤ ᱠᱚ ᱢᱚᱡᱽ ᱫᱚᱦᱚᱭ ᱢᱮ, ᱟᱢᱟᱜ ᱤᱥᱥᱚᱨ ᱛᱩᱞᱩᱡ ᱡᱚᱲᱟᱣ ᱟᱨ ᱢᱚᱛᱞᱚᱵ ᱢᱚᱡᱽ ᱫᱚᱦᱚᱭ ᱢᱮ, ᱟᱢ ᱟᱨ ᱤᱥᱥᱚᱨ ᱛᱟᱞᱟᱨᱮ ᱢᱚᱡᱽ ᱢᱚᱛᱞᱚᱵ ᱫᱚᱦᱚᱭ ᱢᱮ᱾ ᱧᱮᱞ ᱢᱮ, ᱟᱨᱦᱚᱸ ᱡᱚᱛᱚ ᱟᱢᱟᱜ ᱡᱤᱭᱚᱱ ᱨᱮ ᱚᱠᱟ ᱥᱩᱠ ᱠᱚ ᱟᱨ ᱨᱟᱹᱥᱠᱟᱹ ᱠᱚ ᱚᱠᱟ ᱪᱟᱵᱟ ᱞᱮᱱ, ᱚᱱᱟ ᱟᱨᱦᱚᱸ ᱦᱮᱡ ᱨᱩᱣᱟᱹᱲᱚᱜᱼᱟ ᱟᱨ ᱟᱢᱟᱜ ᱡᱤᱭᱚᱱ ᱨᱮ ᱟᱭᱢᱟ ᱵᱚᱫᱚᱞ ᱦᱤᱡᱩᱜᱼᱟ᱾ ᱚᱱᱟ ᱤᱭᱟᱹᱛᱮ ᱛᱮᱦᱮᱧ ᱱᱚᱣᱟ ᱠᱟᱛᱷᱟ ᱦᱚᱛᱮ ᱛᱮᱢ ᱞᱟᱹᱭ ᱦᱚᱪᱚᱜ ᱠᱟᱱᱟ, ᱟᱢᱟᱜ ᱡᱤᱭᱚᱱ ᱨᱮ ᱟᱭᱢᱟ ᱵᱚᱫᱚᱞ ᱦᱤᱡᱩᱜᱼᱟ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱫᱮᱞᱟ ᱵᱚᱱ ᱠᱚᱭ ᱡᱚᱝ᱾ ᱫᱟᱭᱟ ᱫᱩᱞᱟᱹᱲ ᱛᱮ ᱯᱮᱨᱮᱡ ᱠᱟᱱ ᱤᱥᱥᱚᱨ ᱵᱟᱵᱟ, ᱜᱩᱱ ᱢᱟᱱᱟᱣ ᱰᱚᱵᱚᱜ ᱡᱚᱦᱟᱨᱟᱢ ᱠᱟᱱᱟᱞᱮ᱾ ᱮ ᱯᱨᱚᱵᱷᱩ, ᱛᱮᱦᱮᱧᱟᱜ ᱱᱚᱣᱟ ᱠᱟᱛᱷᱟ ᱦᱚᱛᱮ ᱛᱮ ᱟᱞᱮ ᱥᱤᱠᱷᱟᱹᱣᱱᱟ ᱞᱮ ᱧᱟᱢ ᱠᱟᱜᱼᱟ᱾ ᱥᱟᱹᱨᱤᱜᱮ ᱡᱚᱵᱟᱜ ᱡᱤᱭᱚᱱ ᱨᱮᱫᱚ ᱟᱭᱢᱟ ᱜᱷᱚᱴᱚᱱᱟ ᱦᱩᱭᱱᱟ, ᱜᱷᱟᱣ ᱧᱟᱢ ᱠᱮᱫᱮᱭᱟ ᱟᱨ ᱯᱮᱲᱟ ᱠᱚᱠᱚ ᱥᱟᱺᱜᱤᱧ ᱮᱱᱟ, ᱡᱚᱛᱚ ᱩᱱᱤ ᱨᱮᱱ ᱵᱚᱭᱦᱟ ᱠᱚᱠᱚ ᱥᱟᱺᱜᱤᱧ ᱪᱟᱵᱟᱭᱮᱱᱟ, ᱚᱠᱚᱭ ᱦᱚᱸ ᱵᱟᱠᱚ ᱜᱚᱲᱚ ᱟᱫᱮᱭᱟ᱾ ᱟᱨ ᱯᱨᱚᱵᱷᱩ, ᱮᱱ ᱨᱮᱦᱚᱸ ᱟᱢ ᱛᱩᱞᱩᱡ ᱟᱹᱰᱤ ᱡᱚᱲᱟᱣ ᱮ ᱛᱟᱦᱮᱸᱭᱮᱱᱟ ᱟᱨ ᱩᱱᱤᱭᱟᱜ ᱡᱤᱭᱚᱱ ᱨᱮ ᱟᱭᱢᱟ ᱯᱷᱮᱨᱟᱣ ᱮᱢ ᱟᱹᱜᱩ ᱠᱮᱫᱟ᱾ ᱞᱟᱦᱟᱛᱮ ᱛᱤᱱᱟᱹᱜ ᱛᱟᱦᱮᱸ ᱠᱟᱱᱟ, ᱚᱱᱟ ᱠᱷᱚᱡ ᱫᱚᱵᱚᱲ ᱮᱢ ᱮᱢᱟᱣᱟᱫᱮᱭᱟ᱾ ᱟᱨ ᱜᱤᱫᱽᱨᱟᱹ ᱠᱚᱠᱚ ᱛᱟᱦᱮᱸ ᱠᱟᱱᱟ, ᱩᱱᱠᱩ ᱫᱚ ᱵᱟᱭ ᱧᱟᱢ ᱞᱮᱫ ᱠᱚᱣᱟ, ᱢᱮᱱᱠᱷᱟᱡ ᱟᱨᱦᱚᱸ ᱜᱤᱫᱽᱨᱟᱹ ᱨᱮᱭᱟᱜ ᱵᱷᱚᱨ ᱮ ᱧᱟᱢ ᱠᱮᱫᱟ ᱟᱨ ᱩᱱᱤᱭᱟᱜ ᱜᱷᱟᱨᱚᱸᱡᱽ ᱫᱚ ᱡᱩᱛ ᱨᱩᱣᱟᱹᱲ ᱮᱱᱟ᱾ ᱩᱱᱤ ᱫᱚ ᱵᱟᱭ ᱢᱟᱨᱟᱣ ᱞᱮᱱᱟ, ᱟᱨᱦᱚᱸᱢ ᱛᱤᱸᱜᱩ ᱨᱟᱠᱟᱵ ᱠᱮᱫᱮᱭᱟ᱾ ᱚᱱᱠᱟ ᱤᱥᱥᱚᱨ ᱵᱟᱵᱟ, ᱟᱞᱮ ᱠᱚᱨᱮᱱ ᱟᱭᱢᱟ ᱵᱚᱭᱦᱟ ᱢᱤᱥᱨᱟ ᱱᱚᱣᱟ ᱫᱷᱟᱹᱨᱛᱤ ᱛᱟᱲᱟᱢ ᱴᱩᱸᱰᱟᱹ ᱨᱮ ᱟᱭᱢᱟ ᱫᱩᱠ ᱨᱮᱭᱟᱜ ᱢᱩᱥᱠᱤᱞ ᱦᱟᱞᱚᱛ ᱨᱮ ᱢᱮᱱᱟᱜ ᱠᱚᱣᱟ᱾ ᱫᱤᱱᱟᱹᱢ ᱫᱤᱱ ᱫᱩᱠ ᱟᱨ ᱵᱷᱟᱵᱽᱱᱟ ᱨᱮ ᱡᱤᱭᱚᱱ ᱠᱚ ᱠᱷᱮᱢᱟᱣ ᱮᱫᱟ᱾ ᱟᱢ ᱜᱮ ᱜᱚᱲᱚ ᱟᱠᱚ ᱢᱮ, ᱟᱢ ᱜᱮ ᱵᱷᱚᱨ ᱠᱚ ᱢᱮ, ᱟᱨ ᱟᱢ ᱫᱮᱣᱟ ᱥᱮᱣᱟ ᱨᱮᱭᱟᱜ ᱢᱚᱱ ᱮᱢᱟᱣ ᱠᱚ ᱢᱮ᱾ ᱡᱚᱛᱚ ᱢᱩᱥᱠᱤᱞ ᱠᱷᱚᱡ, ᱡᱚᱛᱚ ᱫᱩᱠ ᱛᱟᱠᱞᱤᱯ ᱠᱷᱚᱡ ᱵᱟᱧᱪᱟᱣ ᱠᱚ ᱢᱮ᱾ ᱛᱤᱦᱤᱧ ᱠᱷᱚᱡ ᱱᱩᱠᱩᱣᱟᱜ ᱜᱷᱟᱨᱚᱸᱡᱽ ᱨᱮ ᱟᱢ ᱛᱟᱦᱮᱱ ᱢᱮ ᱟᱨ ᱫᱟᱭᱟᱣ ᱠᱚ ᱢᱮ ᱤᱥᱥᱚᱨ ᱵᱟᱵᱟ, ᱵᱷᱚᱨ ᱠᱚ ᱢᱮ᱾ ᱟᱢ ᱛᱩᱞᱩᱡ ᱡᱟᱢᱟᱲᱚᱜ ᱨᱮᱭᱟᱜ ᱛᱤᱦᱤᱧ ᱢᱤᱫᱴᱮᱡ ᱢᱚᱱ ᱮᱢᱟᱣ ᱠᱚ ᱢᱮ, ᱟᱢᱟᱜ ᱠᱟᱛᱷᱟ ᱨᱮᱭᱟᱜ ᱨᱮᱸᱜᱮᱡ ᱮᱢᱟᱣ ᱠᱚ ᱢᱮ᱾ ᱫᱤᱱᱟᱹᱢ ᱫᱤᱱ ᱟᱢᱟᱜ ᱥᱚᱱᱚᱛ ᱠᱟᱛᱷᱟ ᱠᱚ ᱱᱚᱝᱠᱟ ᱧᱮᱞ ᱠᱟᱛᱮ ᱡᱮᱢᱚᱱ ᱟᱢ ᱛᱩᱞᱩᱡ ᱡᱚᱲᱟᱣ ᱟᱠᱟᱱ ᱠᱚ ᱛᱟᱦᱮᱱ᱾ ᱟᱢᱟᱜ ᱜᱮ ᱢᱚᱦᱤᱢᱟ ᱟᱨ ᱟᱢᱟᱜ ᱜᱮ ᱥᱟᱨᱦᱟᱣ ᱦᱩᱭᱩᱜ ᱛᱟᱢ᱾ ᱟᱢ ᱜᱮ ᱜᱚᱲᱚ ᱟᱨ ᱵᱷᱚᱨ ᱠᱚ ᱢᱮ᱾ ᱟᱞᱮᱭᱟᱜ ᱱᱚᱣᱟ ᱠᱚᱭ ᱡᱚᱝ ᱮᱢ ᱟᱸᱡᱚᱢ ᱠᱟᱜ ᱛᱟᱞᱮᱭᱟ, ᱠᱚᱭ ᱠᱟᱜ ᱢᱮᱭᱟᱞᱮ ᱡᱤᱥᱩ ᱢᱟᱹᱥᱤ ᱧᱩᱛᱩᱢ ᱛᱮ, ᱟᱢᱮᱱ᱾ ᱫᱩᱞᱟᱹᱲᱤᱭᱟᱹ ᱵᱚᱭᱦᱟ ᱢᱤᱥᱨᱟ, ᱵᱷᱤᱰᱤᱭᱳ ᱫᱚ ᱱᱚᱰᱮ ᱜᱤᱧ ᱪᱟᱵᱟᱭᱮᱫᱟ᱾ ᱡᱩᱫᱤ ᱤᱥᱥᱚᱨᱟᱜ ᱠᱟᱛᱷᱟ ᱟᱨᱦᱚᱸ ᱱᱚᱝᱠᱟ ᱧᱟᱢ ᱥᱟᱱᱟᱭᱮᱫ ᱢᱮ ᱠᱷᱟᱡ, ᱢᱟ ᱱᱚᱣᱟ ᱥᱟᱵᱥᱠᱨᱟᱭᱤᱵ ᱫᱚᱦᱚ ᱠᱟᱜ ᱢᱮ, ᱡᱮᱢᱚᱱ ᱫᱤᱱᱟᱹᱢ ᱫᱤᱱ ᱤᱥᱥᱚᱨᱟᱜ ᱠᱟᱛᱷᱟ ᱠᱚ ᱟᱢᱮᱢ ᱧᱟᱢ᱾ ᱟᱨ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱠᱷᱚᱡ ᱟᱯᱮ ᱡᱚᱛᱚ ᱞᱟᱹᱜᱤᱫ ᱛᱮᱦᱮᱧ ᱯᱩᱥᱴᱟᱹᱣ ᱛᱮᱧ ᱞᱟᱹᱭ ᱵᱚᱱ ᱠᱟᱱᱟ, ᱱᱚᱣᱟ ᱟᱯᱮ ᱡᱚᱛᱚ ᱞᱟᱹᱜᱤᱫ ᱱᱚᱣᱟ ᱴᱤᱢ ᱥᱮᱡ ᱠᱷᱚᱡ ᱥᱤᱧ ᱧᱤᱫᱟᱹ ᱞᱮ ᱠᱚᱭ ᱡᱚᱝ ᱫᱟ, ᱡᱮᱢᱚᱱ ᱟᱢ ᱟᱨ ᱟᱢᱟᱜ ᱜᱷᱟᱨᱚᱸᱡᱽ ᱨᱮᱱ ᱠᱚ ᱟᱹᱰᱤ ᱱᱟᱯᱟᱭ ᱯᱮ ᱛᱟᱦᱮᱱ, ᱢᱚᱡᱽ ᱯᱮ ᱛᱟᱦᱮᱱ᱾ ᱢᱟ ᱛᱚᱵᱮ ᱵᱷᱤᱰᱤᱭᱳ ᱱᱚᱰᱮ ᱜᱤᱧ ᱢᱩᱪᱟᱹᱫ ᱫᱟ᱾ ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ᱾ ᱤᱥᱥᱚᱨᱟᱜ ᱠᱟᱛᱷᱟ ᱛᱩᱞᱩᱡ, ᱤᱥᱥᱚᱨᱟᱜ ᱫᱟᱲᱮᱭᱟᱱᱟᱜ ᱠᱟᱛᱷᱟ ᱟᱢ ᱞᱟᱹᱜᱤᱫ ᱦᱤᱡᱩᱜᱼᱟ ᱟᱨ ᱟᱢᱟᱜ ᱡᱤᱭᱚᱱ ᱨᱮ ᱯᱷᱮᱨᱟᱣ ᱮ ᱟᱹᱜᱩᱭᱟ᱾ ᱟᱫᱚ ᱛᱚᱵᱮ ᱢᱟ ᱠᱚᱭ ᱡᱚᱝ ᱨᱮ ᱨᱟᱹᱥᱠᱟᱹ ᱛᱩᱞᱩᱡ ᱛᱟᱦᱮᱱ ᱯᱮ, ᱟᱥ ᱟᱨ ᱵᱷᱚᱨᱥᱟ ᱛᱩᱞᱩᱡ ᱛᱟᱦᱮᱱ ᱯᱮ᱾ ᱤᱧ ᱟᱨ ᱤᱧᱟᱹᱜ ᱱᱚᱣᱟ ᱴᱤᱢ ᱥᱮᱡ ᱠᱷᱚᱡ ᱟᱯᱮ ᱡᱚᱛᱚ ᱠᱚ ᱡᱤᱥᱩ ᱢᱟᱨᱟᱝ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱪᱮᱱᱮᱞ ᱨᱮᱭᱟᱜ ᱵᱷᱤᱰᱤᱭᱳ ᱠᱚ ᱧᱮᱞ ᱠᱟᱛᱮ ᱤᱥᱥᱚᱨ ᱯᱮ ᱥᱟᱨᱦᱟᱣ ᱫᱮ ᱠᱟᱱ, ᱥᱟᱶᱛᱮ ᱩᱱᱤᱭᱟᱜ ᱠᱟᱛᱷᱟ ᱞᱮᱠᱟᱛᱮ ᱯᱮ ᱪᱟᱞᱟᱜ ᱠᱟᱱ ᱟᱨ ᱱᱚᱣᱟ ᱪᱮᱱᱮᱞ ᱯᱮ ᱥᱟᱵᱥᱠᱨᱟᱭᱤᱵ ᱠᱟᱜ ᱞᱟᱹᱜᱤᱫ ᱤᱧ ᱥᱮᱡ ᱠᱷᱚᱡ ᱟᱨ ᱤᱧᱟᱹᱜ ᱴᱤᱢ ᱥᱮᱡ ᱠᱷᱚᱡ ᱟᱹᱰᱤ ᱟᱹᱰᱤ ᱥᱟᱨᱦᱟᱣ᱾